Welcome to my new vlog ᱡᱚᱴᱟ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱦᱟᱸᱜ ᱥᱟᱹᱜᱩᱱ ᱫᱟᱨᱟᱢ᱾ ᱟᱨ ᱛᱮᱦᱮᱧ ᱢᱟ ᱨᱟᱭᱨᱚᱝᱯᱩᱨ ᱵᱚᱱ ᱦᱮᱡ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ ᱟᱹᱰᱤ ᱫᱤᱱ ᱯᱚᱨᱮ ᱨᱟᱭᱨᱚᱝᱯᱩᱨ᱾ ᱟᱨ ᱦᱚᱞᱟ ᱢᱟᱦᱫᱮᱨ ᱵᱚᱱ ᱦᱮᱡ ᱧᱚᱜ ᱞᱮᱱ ᱜᱮᱭᱟ᱾ ᱟᱨ ᱛᱮᱦᱮᱧ ᱫᱚ ᱱᱟᱦᱟᱜ ᱚᱱᱟ ᱫᱚᱠᱟᱱ ᱥᱟᱢᱱᱟ ᱩᱛᱟᱹᱨ ᱱᱚᱜᱼᱚᱭ ᱱᱟᱦᱟᱜ, ᱟᱨ ᱟᱭᱳ ᱵᱟᱵᱟ ᱡᱮᱠᱷᱟ ᱜᱮ ᱱᱟᱦᱟᱜ ᱵᱚᱱ ᱦᱟᱛᱟᱣᱮᱜᱼᱟ ᱱᱟᱦᱟᱜ ᱴᱤᱵᱷᱤ ᱱᱟᱦᱟᱜ᱾ ᱟᱨ ᱦᱟᱯᱮ ᱪᱮᱫ ᱪᱤᱠᱟᱹᱜ ᱠᱟᱱᱟ, ᱥᱳᱨᱩᱢ ᱢᱟᱵᱚᱱ ᱦᱮᱡ ᱟᱠᱟᱱ ᱜᱮᱭᱟ᱾ ᱟᱨ ᱫᱮᱞᱟ, ᱪᱮᱫ ᱪᱤᱠᱟᱹᱜ ᱠᱟᱱᱟ᱾ ᱱᱤᱱᱟᱹᱜ ᱥᱟᱭᱤᱡᱽ ᱫᱷᱟᱨᱟ ᱱᱟᱦᱟᱜ᱾ ᱪᱤᱱᱛᱟᱹᱢ ᱵᱩᱡᱷᱟᱹᱣ ᱵᱟᱲᱟᱭᱟᱢ ᱥᱮ ᱯᱩᱭᱥᱟᱹ ᱠᱚ ᱠᱷᱚᱨᱪᱚ ᱪᱮ, ᱟᱨ ᱚᱱᱛᱮ ᱠᱷᱚᱱ ᱠᱤᱱ ᱚᱰᱚᱠᱮᱜᱼᱟ ᱱᱟᱦᱟᱜ᱾ ᱟᱨ ᱱᱚᱣᱟ ᱡᱚᱛᱚᱣᱟᱜ ᱧᱟᱢᱚᱜ ᱠᱟᱱᱟ ᱫᱟᱢ ᱫᱟᱢᱟᱜ, ᱵᱟᱯᱞᱟ ᱠᱚᱛᱮ ᱠᱚ ᱮᱢᱟ ᱠᱚᱫᱚ ᱚᱱᱟ ᱠᱚ, ᱵᱟᱯᱞᱟ ᱥᱚᱢᱚᱭ ᱠᱚ ᱱᱚᱝᱠᱟ ᱥᱤᱥᱤ ᱠᱮᱢᱮᱨᱟ ᱠᱚ ᱯᱩᱨᱟᱹ ᱯᱷᱤᱴᱤᱝ ᱟᱠᱟᱱᱟ ᱱᱟᱦᱟᱜ᱾ ᱟᱨ ᱱᱩᱭ ᱢᱟᱹᱞᱤᱠ ᱱᱟᱦᱟᱜ ᱛᱟᱵᱚᱱ᱾ ᱟᱨ ᱱᱚᱜᱼᱚᱭ ᱱᱚᱝᱠᱟ ᱱᱟᱦᱟᱜ ᱤᱭᱟᱹ ᱠᱚᱠᱚ ᱚᱰᱚᱠ ᱧᱚᱜ ᱟᱠᱟᱱ, ᱱᱚᱣᱟ ᱟᱞᱢᱟᱨᱤ ᱠᱟᱱᱟ ᱯᱟᱞᱮᱱ, ᱟᱞᱢᱟᱨᱤ ᱠᱚ᱾ ᱟᱨ ᱟᱹᱨᱥᱤ ᱨᱮ ᱱᱚᱜᱼᱚᱭ ᱱᱚᱝᱠᱟ ᱧᱮᱧᱮᱞᱟ᱾ ᱯᱮᱠᱤᱝ ᱧᱮᱞᱚᱜ ᱠᱟᱱᱟ ᱱᱟᱦᱟᱜ, ᱚᱰᱚᱠᱮᱜᱼᱟ ᱠᱚ᱾ ᱟᱨ ᱱᱚᱣᱟ ᱦᱚᱸ ᱟᱭᱳᱼᱵᱟᱵᱟᱣᱟᱜ ᱥᱚᱯᱱᱚ ᱠᱟᱱᱟ, ᱢᱟᱱᱮ ᱧᱮᱞ ᱧᱚᱜᱟᱵᱚᱱ ᱱᱚᱝᱠᱟ᱾ ᱟᱨ ᱵᱟᱵᱟᱴᱟ ᱟᱹᱰᱤ ᱡᱳᱨᱮ ᱨᱟᱹᱥᱠᱟᱹᱜᱼᱟ ᱢᱚᱦᱟᱵᱷᱟᱨᱚᱛ ᱧᱮᱞ ᱠᱚ᱾ ᱟᱨ ᱱᱟᱦᱟᱜ ᱧᱮᱞᱟᱭ ᱱᱤᱭᱟᱹ ᱯᱚᱨᱮ, ᱡᱟᱦᱟᱸ ᱜᱮ ᱧᱮᱞᱟᱭ᱾ ᱛᱟᱵᱚᱱ ᱢᱚᱰᱮᱞ ᱚᱰᱚᱠ ᱮᱱᱟ᱾ ᱟᱨ ᱤᱱᱠᱟᱹ ᱢᱟ ᱱᱟᱦᱟᱜ ᱪᱮᱫ ᱦᱚᱸ ᱵᱟᱵᱚᱱ ᱮᱢ ᱫᱟᱲᱮ ᱟᱠᱟᱫ ᱠᱚᱣᱟ ᱚᱲᱟᱜ ᱦᱚᱲ ᱠᱚ᱾ ᱮᱱᱟᱝ ᱠᱷᱚᱱᱤᱧ ᱫᱩᱲᱩᱵ ᱟᱠᱟᱱᱟ᱾ ᱢᱟᱱᱮ 2 ᱜᱷᱚᱱᱴᱟ ᱜᱟᱱ᱾ ᱱᱤᱛᱚᱜ ᱟᱹᱜᱩ ᱥᱮᱴᱮᱨ ᱠᱮᱫ ᱱᱚᱣᱟ᱾